ᱡᱚᱡᱚ ᱟᱲᱟᱜ ᱥᱟᱞᱟᱜ ᱵᱷᱩᱸᱰᱤ ᱨᱟᱥᱮ ᱵᱩᱡᱷᱟᱹᱜ ᱟᱹᱰᱤ ᱥᱚᱲᱚᱢ, ᱵᱩᱡᱷᱟᱹᱜ ᱟᱹᱰᱤ ᱥᱚᱲᱚᱢ᱾ ᱮ ᱜᱚᱲᱚᱢ ᱵᱩᱡᱷᱟᱹᱜ ᱟᱹᱰᱤ ᱥᱚᱲᱚᱢ, ᱮ ᱜᱚᱲᱚᱢ ᱵᱩᱡᱷᱟᱹᱜ ᱟᱹᱰᱤ ᱥᱚᱲᱚᱢ᱾ ᱪᱤᱠᱟᱹᱭᱮᱱᱟᱢ ᱜᱚᱲᱚᱢ ᱵᱩᱰᱷᱤ? ᱛᱮᱦᱮᱧ ᱢᱟ ᱟᱹᱰᱤ ᱛᱷᱤᱨ ᱛᱷᱤᱨ ᱫᱚ᱾ ᱪᱮᱫ ᱤᱧ ᱢᱮᱛᱟᱢᱟ, ᱦᱟᱲᱟᱢ ᱛᱤᱧ ᱥᱮᱛᱟᱜ ᱯᱟᱭᱟᱨ ᱨᱮ ᱩᱰᱩᱠ ᱟᱠᱟᱱᱟᱭ, ᱱᱤᱛᱚᱜ ᱦᱚᱸ ᱟᱹᱣᱨᱤ ᱨᱩᱣᱟᱹᱲᱟ᱾ ᱩᱱᱤ ᱫᱚ ᱵᱩᱰᱷᱤ ᱯᱟᱨᱟᱵᱽ ᱥᱟᱨᱮᱡ ᱦᱟᱺᱰᱤ ᱯᱟᱹᱣᱨᱟᱹ ᱠᱚ ᱧᱩ ᱡᱚᱝ ᱠᱟᱱᱟᱭ ᱯᱟᱞᱮᱱ᱾ ᱱᱩᱠᱩ ᱠᱚᱲᱟ ᱦᱚᱯᱚᱱ ᱦᱚᱸ ᱪᱮᱫ ᱮᱢ ᱢᱮᱛᱟ ᱠᱚᱣᱟ, ᱧᱩ ᱯᱟᱹᱣᱨᱟᱹ ᱧᱩ ᱦᱟᱺᱰᱤ ᱨᱮᱜᱮ ᱠᱚ ᱡᱚᱵᱮ ᱠᱚᱜ ᱫᱚ᱾ ᱟᱯᱮ ᱠᱩᱲᱤ ᱜᱮᱥᱮᱱ ᱵᱩᱰᱷᱤ, 100 ᱴᱟᱠᱟ ᱜᱟᱱ ᱨᱮᱱᱟᱜ ᱴᱤᱠᱞᱤ ᱯᱟᱣᱰᱟᱨ ᱯᱮ ᱦᱟᱛᱟᱣ ᱜᱚᱫ ᱛᱮᱯᱮ ᱞᱟᱹᱭ ᱟᱹᱪᱩᱨᱟ, "ᱮ ᱱᱟ, ᱤᱧ ᱫᱚ ᱛᱮᱦᱮᱧ ᱱᱚᱣᱟ ᱠᱚᱧ ᱠᱤᱨᱤᱧᱟ ᱱᱟ, 100 ᱴᱟᱠᱟᱭ ᱦᱟᱛᱟᱣ ᱠᱮᱫ ᱛᱤᱧᱟ᱾" ᱠᱚᱲᱟ ᱦᱚᱯᱚᱱ ᱦᱟᱡᱟᱨᱚ ᱴᱟᱠᱟ ᱨᱮᱱᱟᱜ ᱯᱟᱹᱨᱣᱟᱹ ᱠᱚ ᱧᱩ ᱠᱟᱜ ᱨᱮᱦᱚᱸ ᱛᱷᱤᱨ ᱠᱚ ᱛᱟᱦᱮᱱᱟ᱾ ᱪᱮᱫ ᱯᱮ ᱵᱩᱡᱷᱟᱹᱣ ᱡᱚᱝ ᱠᱟᱱᱟ? ᱨᱩᱣᱟᱹ ᱨᱟᱵᱟᱝ ᱨᱮᱫᱚ ᱴᱟᱠᱟ ᱠᱟᱹᱣᱰᱤ ᱵᱟᱹᱱᱩᱜ, ᱟᱨ ᱧᱩ ᱡᱚᱢ ᱞᱟᱹᱜᱤᱫ ᱠᱷᱟᱱ ᱫᱚ, ᱦᱟᱺᱰᱤ ᱯᱟᱹᱣᱨᱟᱹ ᱧᱩ ᱞᱟᱹᱜᱤᱫ ᱫᱚ ᱟᱜ ᱛᱩᱫ ᱡᱷᱚᱛᱚᱢ ᱯᱟᱸᱡᱟ ᱧᱟᱢ ᱩᱰᱩᱠᱮᱜᱼᱟ᱾ ᱵᱟᱵᱟ ᱨᱮ ᱢᱟᱛᱟᱞ ᱜᱩᱥᱴᱤ, ᱡᱟ ᱦᱩᱨᱩ ᱱᱩᱠᱩ ᱠᱚᱲᱟ ᱦᱚᱯᱚᱱ ᱠᱚ ᱵᱚᱱ ᱛᱩᱞᱟᱹᱝ ᱫᱟᱲᱮᱭᱟᱜ ᱠᱟᱱᱟ᱾ ᱵᱩᱡᱷᱟᱹᱜ ᱟᱹᱰᱤ ᱥᱚᱲᱚᱢ, ᱵᱩᱡᱷᱟᱹᱜ ᱟᱹᱰᱤ ᱥᱚᱲᱚᱢ, ᱮ ᱜᱚᱲᱚᱢ ᱵᱩᱡᱷᱟᱹᱜ ᱟᱹᱰᱤ ᱥᱚᱲᱚᱢ, ᱟᱹᱰᱤ ᱥᱚᱲᱚᱢ᱾ ᱦᱮᱸ, ᱛᱷᱤᱨᱩᱜ ᱵᱤᱱ, ᱛᱷᱤᱨᱩᱜ ᱵᱤᱱ᱾ ᱱᱚᱰᱮ ᱨᱟᱹᱜᱤ ᱛᱮ ᱵᱚᱦᱚᱜ ᱠᱷᱟᱨᱟᱯᱚᱜ ᱠᱟᱱᱟ ᱟᱨ ᱱᱩᱠᱤᱱ ᱦᱟᱱᱟ ᱱᱟᱣᱟ ᱠᱤᱱ ᱨᱚᱲ ᱠᱟᱱᱟ᱾ ᱛᱷᱤᱨᱩᱜ ᱵᱤᱱ᱾